ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱟᱨ ᱛᱮᱦᱮᱧ ᱫᱚᱧ ᱥᱮᱴᱮᱨ ᱟᱠᱟᱱᱟ ᱯᱚᱥᱪᱤᱢ ᱵᱚᱨᱫᱷᱚᱢᱟᱱ ᱨᱮᱱᱟᱜ ᱠᱟᱸᱠᱥᱟ ᱵᱞᱚᱠ ᱨᱮ᱾ ᱠᱟᱸᱠᱥᱟ ᱵᱞᱚᱠ ᱨᱮ ᱱᱩᱭ ᱢᱤᱫᱴᱮᱱ ᱜᱚᱢᱠᱮ ᱧᱟᱢ ᱦᱩᱭ ᱟᱠᱟᱱᱟ᱾ ᱱᱚᱸᱰᱮ ᱠᱚ ᱫᱩᱲᱩᱵ ᱟᱠᱟᱱ ᱛᱟᱦᱮᱸᱫ ᱢᱤᱫᱴᱮᱱ ᱜᱟᱞᱢᱟᱨᱟᱣ᱾ ᱪᱮᱫ ᱵᱟᱠᱷᱨᱟ ᱛᱮ ᱜᱟᱞᱢᱟᱨᱟᱣ ᱛᱟᱦᱮᱸ ᱠᱟᱱᱟ ᱜᱚᱢᱠᱮ? ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱡᱤᱛ ᱢᱩᱨᱢᱩ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱱᱚᱣᱟ ᱠᱟᱸᱠᱥᱟ ᱵᱞᱚᱠ ᱠᱚᱢᱤᱴᱤ ᱨᱮᱱ ᱠᱚᱱᱵᱷᱮᱱᱟᱨ ᱞᱮᱠᱟᱛᱮ ᱢᱮᱱᱟᱜ ᱟᱠᱟᱫ ᱞᱤᱧᱟᱹ ᱦᱟᱸᱜ᱾ ᱟᱫᱚ ᱱᱚᱣᱟ ᱜᱟᱞᱢᱟᱨᱟᱣ ᱛᱮᱦᱮᱧ ᱡᱟᱦᱟᱸ ᱜᱟᱞᱢᱟᱨᱟᱣ ᱫᱚᱦᱚ ᱦᱩᱭ ᱞᱮᱱᱟ, ᱱᱚᱣᱟ ᱫᱚ ᱦᱩᱭᱩᱜ ᱠᱟᱱᱟ ᱡᱟᱦᱟᱸ ᱱᱚᱜᱼᱚᱭ ᱯᱟᱨᱚᱢᱮᱱ ᱫᱚ 15 ᱛᱟᱹᱨᱤᱠᱷ, 15/9/2020, ᱵᱮᱞᱟ 11:30ᱴᱟ ᱱᱟᱜᱟᱫ ᱢᱤᱫᱴᱤᱱ ᱟᱵᱚ ᱛᱤᱨᱞᱟᱹ ᱦᱚᱯᱚᱱ ᱪᱮᱛᱟᱱ ᱨᱮᱜᱮ ᱢᱤᱫᱴᱤᱱ ᱪᱷᱟᱹᱛᱤᱠ ᱡᱟᱹᱛᱤ ᱱᱟᱦᱟᱪᱟᱨ ᱞᱮᱫᱟ᱾ ᱱᱟᱦᱟᱪᱟᱨ ᱢᱮᱱᱛᱮ ᱫᱚ ᱪᱮᱫ ᱞᱮᱠᱟ? ᱩᱱᱤ ᱮᱠᱟᱭ ᱚᱲᱟᱜ ᱨᱮ ᱧᱟᱢ ᱠᱟᱫᱮᱭᱟ᱾ ᱞᱟᱦᱟ ᱠᱷᱚᱱ ᱜᱮ ᱮᱠᱴᱩ ᱚᱱᱠᱟ ᱟᱨ ᱪᱮᱫ ᱯᱷᱳᱱ ᱛᱮᱫᱚᱭ ᱤᱭᱟᱹᱭᱮᱫ ᱛᱟᱦᱮᱸᱫ, ᱩᱱᱤ ᱛᱷᱨᱮᱴ ᱮᱢᱟᱭ ᱠᱟᱱ ᱛᱟᱦᱮᱸᱫ ᱡᱮ ᱚᱱᱠᱟ ᱤᱧ ᱛᱩᱞᱩᱡ ᱨᱚᱯᱚᱲᱚᱜ ᱢᱮ ᱥᱮ ᱪᱮᱫ᱾ ᱟᱨ ᱩᱱᱤ ᱛᱩᱞᱩᱡ ᱱᱩᱭᱟᱜ ᱦᱚᱸ ᱠᱳᱱᱳ ᱡᱳᱜᱟᱡᱳᱜᱽ ᱫᱚ ᱵᱟᱝ ᱛᱟᱦᱮᱸ ᱠᱟᱱᱟ᱾ ᱳᱭ ᱨᱚᱝ ᱱᱟᱢᱵᱟᱨ ᱛᱮᱜᱮ ᱩᱱᱤ ᱛᱩᱞᱩᱡ ᱱᱚᱝᱠᱟ, ᱩᱱᱤ ᱠᱚᱲᱟ ᱜᱤᱫᱽᱨᱟᱹ ᱫᱚ ᱦᱳᱭᱛᱳᱭ ᱵᱟᱲᱟᱭᱮᱫ ᱛᱟᱦᱮᱸᱫ ᱡᱮ ᱱᱩᱭ ᱜᱚᱜᱚ ᱦᱚᱲ ᱠᱟᱱᱟᱭ, ᱠᱤᱱᱛᱩ ᱱᱩᱭ ᱜᱚᱜᱚ ᱦᱚᱲ ᱫᱚ ᱵᱟᱭ ᱵᱟᱲᱟᱭᱮᱫ ᱛᱟᱦᱮᱸᱫ ᱡᱮ ᱱᱩᱭ ᱵᱟᱵᱟ ᱦᱚᱲ ᱠᱟᱱᱟᱭ᱾ ᱟᱫᱚ ᱩᱱᱤᱭᱟᱜ ᱚᱲᱟᱜ ᱨᱮ ᱢᱤᱫ ᱫᱤᱱ ᱫᱚ ᱚᱱᱠᱟ ᱜᱮ ᱚᱱᱟ 15 ᱛᱟᱹᱨᱤᱠᱷ ᱦᱤᱞᱳᱜ ᱦᱮᱡ ᱠᱟᱛᱮᱫ ᱮᱠᱟᱭ ᱧᱟᱢ ᱟᱠᱟᱫᱮᱭᱟ᱾ ᱮᱠᱟᱭ ᱧᱟᱢ ᱠᱟᱛᱮᱫ ᱵᱚᱦᱩᱛ ᱠᱤᱪᱷᱩ ᱦᱟᱱᱟ ᱱᱟᱣᱟ ᱵᱟᱹᱲᱤᱡ ᱠᱟᱛᱷᱟ ᱠᱚᱭ ᱢᱮᱱ ᱠᱟᱣᱫᱮᱭᱟ᱾ ᱛᱚ ᱚᱱᱟ ᱵᱟᱹᱲᱤᱡ ᱠᱟᱛᱷᱟ ᱢᱮᱱ ᱠᱷᱟᱹᱛᱤᱨ ᱜᱮ ᱩᱱᱤ ᱫᱚ ᱟᱫᱚ ᱚᱲᱟᱜ ᱠᱷᱚᱱᱮ ᱫᱟᱹᱲ ᱠᱟᱱ ᱛᱟᱦᱮᱸᱫ᱾ ᱤᱱᱟᱹ ᱚᱠᱛᱚ ᱡᱚᱠᱷᱚᱱᱮ ᱫᱟᱹᱲ ᱠᱟᱱ ᱛᱟᱦᱮᱸᱫ, ᱩᱱᱤ ᱡᱟᱦᱟᱸᱭ ᱪᱷᱟᱹᱛᱤᱠ ᱠᱚᱲᱟ ᱟᱨ ᱪᱮᱫ, ᱩᱱᱤ ᱫᱚ ᱜᱚᱜᱚ ᱦᱚᱲᱟᱜ ᱥᱟᱹᱲᱤ ᱥᱟᱵ ᱠᱮᱫ ᱛᱟᱭᱟ᱾ ᱥᱟᱵ ᱠᱮᱫ ᱛᱟᱭ ᱠᱷᱟᱱ ᱫᱚ ᱱᱩᱭ ᱫᱚ ᱟᱨᱚ ᱫᱚᱢᱮ ᱜᱩᱞ ᱠᱮᱫᱟ᱾ ᱤᱱᱟᱹ ᱠᱷᱟᱱ ᱜᱩᱞ ᱠᱮᱫ ᱠᱷᱟᱱ ᱟᱡ ᱨᱮᱱ ᱵᱟᱵᱟ ᱦᱚᱲ ᱥᱮ ᱟᱡ ᱨᱮᱱ ᱡᱟᱦᱟᱸᱭ ᱵᱷᱟᱭᱯᱳ ᱛᱮᱫ ᱛᱟᱦᱮᱸ ᱠᱟᱱᱟᱭ ᱥᱮ ᱟᱛᱳ ᱨᱮᱱ ᱟᱨᱚ ᱠᱚᱲᱟ ᱠᱚ, ᱩᱱᱠᱩ ᱜᱚᱜᱚ ᱦᱚᱲ ᱠᱚᱠᱚ ᱫᱟᱹᱲ ᱥᱩᱨ ᱮᱱᱟ᱾ ᱛᱟᱨᱯᱚᱨᱮ ᱩᱱᱤ ᱠᱚᱲᱟ ᱜᱤᱫᱽᱨᱟᱹ ᱫᱚ ᱩᱱᱠᱩ ᱧᱮᱞ ᱠᱮᱫ ᱠᱚ ᱠᱷᱟᱱ ᱩᱱ ᱫᱚᱭ ᱫᱟᱹᱲ ᱠᱮᱫᱟ ᱵᱤᱨ ᱥᱮᱫ᱾ ᱫᱟᱹᱲ ᱚᱠᱛᱚ ᱩᱱᱤ ᱦᱚᱸ ᱢᱤᱫᱴᱤᱱ ᱚᱱᱟ ᱛᱟᱞᱮ ᱡᱷᱩᱲ ᱨᱮ ᱥᱩᱸᱫᱩᱡᱚᱜ ᱠᱟᱱ ᱛᱟᱦᱮᱸᱫ᱾ ᱥᱩᱸᱫᱩᱡ ᱠᱷᱟᱹᱛᱤᱨ ᱱᱚᱜᱼᱚ ᱱᱚᱝᱠᱟᱱ ᱡᱟᱭᱜᱟ ᱨᱮ ᱱᱟᱥᱮᱱᱟᱜ ᱮ ᱜᱮᱫ ᱮᱱᱟ᱾ ᱛᱟᱨᱯᱚᱨᱮ ᱚᱸᱰᱮ ᱠᱷᱚᱱ ᱠᱚ ᱥᱟᱵ ᱟᱹᱜᱩ ᱠᱮᱫᱮᱭᱟ ᱟᱨ ᱫᱟᱞ ᱵᱟᱲᱟ ᱠᱮᱫᱮ ᱜᱮᱭᱟ᱾ ᱚᱱᱠᱟ ᱡᱟᱜᱮ ᱪᱮᱫ ᱞᱮᱠᱟ ᱵᱚᱱ ᱫᱟᱞ ᱵᱟᱲᱟ ᱠᱚ ᱫᱳᱥ ᱞᱮᱠᱷᱟᱱ ᱠᱚ, ᱚᱱᱠᱟ ᱜᱮ ᱱᱮᱜᱼᱮ ᱱᱤᱭᱟᱹ ᱜᱟᱱ ᱜᱮ ᱜᱷᱚᱴᱚᱱᱟ ᱫᱚ ᱜᱷᱚᱴᱟᱣ ᱞᱮᱱᱟ᱾ ᱟᱫᱚ ᱚᱱᱟ ᱱᱤᱭᱮ ᱜᱮ ᱛᱮᱦᱮᱧ ᱱᱟᱥᱮᱱᱟᱜ ᱞᱮ ᱜᱟᱞᱚᱪ ᱜᱟᱞᱢᱟᱨᱟᱣ ᱠᱮᱫᱟ᱾ ᱟᱨᱚ ᱢᱤᱫᱴᱮᱱ ᱥᱚᱢᱚᱥᱥᱟ ᱪᱮᱫ ᱪᱤᱠᱟᱹᱭᱮᱱᱟ, ᱟᱨᱚ ᱵᱟᱨᱭᱟ ᱵᱤᱱᱟᱹ ᱫᱳᱥ ᱛᱮᱜᱮ, ᱢᱟᱱᱮ ᱩᱱᱤ ᱡᱟᱦᱟᱸᱭ ᱱᱤᱭᱮᱛᱮ ᱱᱚᱣᱟ ᱦᱟᱸᱜ ᱜᱷᱚᱴᱚᱱᱟ ᱜᱷᱚᱴᱟᱣ ᱮᱱᱟ, ᱟᱫᱚ ᱩᱱᱤ ᱨᱮᱱ ᱡᱟᱦᱟᱸᱭ ᱡᱟᱶᱟᱭ ᱛᱮᱫ ᱟᱨ ᱢᱤᱫᱴᱮᱱ ᱟᱹᱛᱩ ᱨᱮᱱ ᱠᱚᱲᱟ ᱜᱮ, ᱩᱱᱠᱤᱱ ᱫᱚ ᱟᱨᱚ ᱠᱚ ᱠᱮᱥ ᱠᱟᱣᱟᱫ ᱠᱤᱱᱟ᱾ ᱟᱫᱚ ᱱᱤᱛᱚᱜ ᱩᱱᱠᱤᱱ ᱫᱚ ᱢᱮᱱᱟᱜ ᱠᱤᱱᱟ ᱦᱟᱸᱜ, ᱱᱤᱛᱚᱜ ᱠᱳᱨᱴ ᱨᱮᱠᱚ ᱪᱟᱞᱟᱱ ᱟᱠᱟᱫ ᱠᱤᱱᱟ᱾ ᱟᱫᱚ ᱠᱳᱨᱴ ᱨᱮᱠᱚ ᱪᱟᱞᱟᱱ ᱠᱟᱜ ᱠᱤᱱᱟ, ᱛᱟᱨᱯᱚᱨ ᱟᱞᱮ ᱦᱚᱸᱞᱮ ᱠᱮᱥ ᱠᱟᱣᱫᱟ ᱦᱟᱸᱜ᱾